ᱢᱟᱨᱟᱝ ᱵᱩᱨᱩ ᱡᱚᱦᱟᱨ᱾ ᱛᱮᱦᱮᱧᱟᱜ ᱱᱚᱣᱟ ᱟᱠᱷᱲᱟ ᱥᱟᱯᱲᱟᱣ ᱫᱚ ᱡᱟᱦᱟᱸ ᱜᱤᱫᱽᱨᱟᱹ ᱠᱚ ᱵᱤᱱᱤᱰ ᱨᱮ ᱥᱟᱱᱛᱟᱲ ᱢᱤᱰᱤᱭᱟᱢ ᱛᱮ ᱥᱮᱪᱮᱫ ᱮᱱ ᱟᱨ ᱡᱚᱛᱚ ᱠᱷᱚᱱᱟᱜ ᱵᱮᱥ ᱠᱚ ᱨᱮᱡᱟᱞᱴ ᱞᱮᱫ, ᱩᱱᱠᱩ ᱠᱤᱪᱷᱩ ᱠᱚᱢᱯᱤᱭᱩᱴᱟᱨ ᱛᱮᱵᱚᱱ ᱥᱟᱨᱦᱟᱣ ᱠᱚᱣᱟ᱾ ᱚᱱᱟ ᱠᱟᱨᱡᱚᱠᱨᱚᱢ ᱨᱮᱯᱮ ᱥᱚᱦᱚᱨ ᱥᱮᱴᱮᱨ ᱟᱠᱟᱱ, ᱱᱚᱣᱟ ᱩᱥᱩᱞ ᱢᱩᱸᱰᱟᱹ ᱨᱮᱠᱤᱱ ᱛᱟᱦᱮᱸ ᱠᱟᱱ ᱟᱹᱫᱤᱵᱟᱹᱥᱤ ᱵᱷᱟᱹᱞᱟᱹᱭ ᱢᱚᱱᱛᱨᱤ ᱠᱷᱩᱫᱤᱨᱟᱢ ᱴᱩᱰᱩ ᱛᱟᱹᱠᱤᱱ, ᱵᱤᱱᱯᱩᱨ ᱮᱨᱤᱭᱟ ᱨᱮᱱ ᱮᱢᱮᱞᱮ ᱜᱚᱢᱠᱮ ᱛᱟᱹᱠᱤᱱ ᱯᱨᱚᱱᱚᱛ ᱴᱩᱰᱩ, ᱱᱚᱣᱟ ᱮᱨᱤᱭᱟ ᱨᱮᱱ ᱯᱟᱨᱜᱟᱱᱟ ᱜᱚᱢᱠᱮ, ᱟᱨᱚ ᱢᱟᱪᱮᱫ ᱠᱚ, ᱟᱨᱚ ᱥᱮᱪᱮᱫ ᱟᱠᱟᱱ ᱢᱟᱹᱱᱟᱱ ᱯᱮᱲᱟ ᱠᱚ, ᱟᱹᱰᱤ ᱜᱷᱟᱹᱲᱤᱡ ᱠᱷᱚᱱ ᱯᱮ ᱫᱩᱲᱩᱵ ᱟᱠᱟᱱ ᱵᱚᱭᱦᱟ ᱢᱤᱥᱤ ᱠᱚ, ᱯᱟᱹᱴᱷᱩᱣᱟᱹ ᱜᱤᱫᱽᱨᱟᱹ ᱠᱚ, ᱥᱟᱱᱟᱢ ᱠᱚ ᱟᱹᱞᱤᱧᱟᱜ ᱞᱟᱦᱟᱛᱮ ᱡᱚᱦᱟᱨ, ᱜᱩᱱᱢᱟᱱ ᱡᱚᱦᱟᱨ᱾ ᱛᱮᱦᱮᱧ ᱫᱚ ᱡᱟᱦᱟᱸ ᱵᱤᱱᱤᱰ ᱨᱮ ᱡᱟᱦᱟᱸᱭ ᱠᱚᱠᱚ ᱯᱟᱥ ᱟᱠᱟᱫ, ᱩᱱᱠᱩ ᱠᱤᱪᱷᱩ ᱵᱚᱱ ᱥᱟᱨᱦᱟᱣ ᱠᱚ ᱞᱟᱹᱜᱤᱫ ᱠᱚᱢᱯᱤᱭᱩᱴᱟᱨ ᱛᱮ, ᱡᱟᱦᱟᱸ ᱥᱟᱱᱛᱟᱲ ᱢᱤᱰᱤᱭᱟᱢ ᱛᱮ᱾ ᱟᱫᱚ ᱠᱚ ᱱᱮᱣᱛᱟ ᱠᱮᱫ ᱞᱤᱧ ᱠᱷᱟᱱ ᱟᱹᱞᱤᱧ ᱢᱮᱱᱟ, ᱛᱚᱵᱮ ᱱᱚᱣᱟ ᱫᱚ ᱯᱨᱳᱜᱨᱟᱢ ᱫᱚ ᱟᱹᱰᱤ ᱢᱟᱨᱟᱝᱟ᱾ ᱦᱟᱴ ᱯᱟᱛᱟ ᱫᱚ ᱥᱚᱠᱛᱚ ᱵᱷᱤᱲ ᱠᱚ ᱛᱟᱦᱮᱱᱟ, ᱢᱮᱱᱠᱷᱟᱱ ᱱᱚᱣᱟ ᱯᱨᱚᱠᱟᱱ ᱯᱨᱳᱜᱨᱟᱢ ᱨᱮᱫᱚ ᱡᱟᱦᱟᱸ ᱠᱚ ᱵᱤᱱᱤᱰ ᱟᱠᱟᱱ ᱢᱟᱪᱮᱫ ᱠᱚ, ᱯᱨᱚᱯᱷᱮᱥᱟᱨ ᱠᱚ, ᱥᱚᱢᱟᱡᱽ ᱥᱟᱶᱛᱟ ᱫᱩᱞᱟᱹᱲᱤᱭᱟᱹ ᱠᱚ, ᱮᱢᱮᱞᱮ ᱜᱚᱢᱠᱮ ᱠᱚ, ᱩᱱᱠᱩ ᱜᱮ ᱱᱚᱰᱮ ᱫᱚᱠᱚ ᱛᱟᱦᱮᱱᱟ᱾ ᱪᱮᱫᱟᱜ ᱱᱚᱣᱟ ᱫᱚ ᱦᱟᱡᱟᱨ ᱦᱟᱡᱟᱨ ᱥᱟᱞ ᱠᱷᱚᱱᱟᱜ ᱟᱵᱚ ᱫᱚ ᱱᱚᱣᱟ ᱜᱮᱵᱚᱱ ᱢᱮᱱ ᱟᱹᱜᱩᱭᱮᱫᱼᱟ᱾ ᱱᱚᱣᱟ ᱫᱷᱟᱹᱨᱛᱤ ᱨᱮ ᱥᱟᱹᱫᱷᱩ ᱨᱟᱢᱪᱟᱸᱫᱽ ᱢᱩᱨᱢᱩ ᱛᱟᱹᱠᱤᱱ ᱢᱟᱨᱟᱝ ᱜᱚᱢᱠᱮ ᱠᱤᱱ ᱛᱟᱦᱮᱸ ᱠᱟᱱᱟ᱾ ᱩᱱᱠᱤᱱ ᱦᱚᱸ ᱚᱱᱚᱞᱤᱭᱟᱹ ᱦᱚᱸᱠᱤᱱ ᱛᱟᱦᱮᱸ ᱠᱟᱱᱟ, ᱥᱟᱶᱛᱟ ᱫᱩᱞᱟᱹᱲᱤᱭᱟᱹ ᱦᱚᱸᱠᱤᱱ ᱛᱟᱦᱮᱸ ᱠᱟᱱᱟ, ᱫᱤᱥᱚᱢ ᱫᱩᱞᱟᱹᱲᱤᱭᱟᱹ ᱦᱚᱸᱠᱤᱱ ᱛᱟᱦᱮᱸ ᱠᱟᱱᱟ᱾ ᱚᱱᱠᱟᱜᱮ ᱥᱟᱨᱫᱟ ᱯᱨᱚᱥᱟᱫᱽ ᱠᱤᱥᱠᱩ ᱦᱚᱸ, ᱩᱱᱤ ᱦᱚᱸ ᱚᱱᱚᱞᱤᱭᱟᱹ ᱦᱚᱸᱭ ᱛᱟᱦᱮᱸ ᱠᱟᱱ᱾ ᱚᱱᱠᱟᱜᱮ ᱠᱟᱹᱲᱣᱟᱹᱠᱟᱲᱟ ᱨᱟᱢᱫᱟᱥ ᱴᱩᱰᱩ, ᱩᱱᱤ ᱦᱚᱸ ᱚᱱᱠᱟᱜᱮ ᱚᱱᱚᱞᱤᱭᱟᱹ ᱦᱚᱸᱭ ᱛᱟᱦᱮᱸ ᱠᱟᱱᱟ, ᱥᱟᱶᱛᱟ ᱫᱩᱞᱟᱹᱲᱤᱭᱟᱹ ᱦᱚᱸᱭ ᱛᱟᱦᱮᱸ ᱠᱟᱱᱟ, ᱫᱤᱥᱚᱢ ᱫᱩᱞᱟᱹᱲᱤᱭᱟᱹ ᱦᱚᱸ ᱪᱮᱫ ᱛᱟᱦᱮᱸ ᱠᱟᱱᱟᱭ᱾ ᱟᱵᱚᱣᱟᱜ ᱟᱹᱨᱤᱪᱟᱹᱞᱤ ᱪᱮᱫ ᱠᱟᱱ, ᱵᱚᱸᱜᱟ ᱵᱟᱸᱠᱷᱮᱲ ᱪᱮᱫ ᱠᱟᱱ, ᱥᱟᱱᱟᱢᱟᱜ ᱠᱚ ᱫᱤᱥᱟᱹᱭᱮᱫ ᱛᱟᱦᱮᱸᱫ᱾ ᱱᱚᱣᱟ ᱟᱞᱚ ᱦᱤᱨᱤᱡ ᱯᱟᱹᱥᱤᱨᱚᱜ ᱠᱷᱟᱹᱛᱤᱨ ᱛᱮ ᱵᱟᱦᱟ ᱢᱟᱞᱟ ᱞᱮᱠᱟ ᱜᱟᱞᱟᱝ ᱛᱟᱦᱮᱱ ᱢᱟ, ᱚᱱᱟᱜᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱠᱤᱱ ᱚᱰᱚᱠ ᱠᱮᱜᱼᱟ᱾ ᱟᱨ ᱚᱱᱟ ᱚᱞᱪᱤᱠᱤ ᱩᱱᱠᱤᱱ 100 ᱥᱟᱞ ᱯᱩᱨᱟᱹᱣᱮᱱ ᱵᱟᱫᱽ ᱨᱮᱦᱚᱸ ᱚᱱᱟ ᱵᱟᱵᱚᱱ ᱞᱟᱦᱟᱱᱛᱤ ᱫᱟᱲᱮᱭᱟᱫᱼᱟ᱾ ᱡᱚᱛᱚ ᱯᱟᱹᱴᱷᱩᱣᱟᱹ ᱠᱚ ᱵᱟᱵᱚᱱ ᱥᱮᱪᱮᱫ ᱞᱮᱱᱟ ᱚᱞᱪᱤᱠᱤ ᱛᱮ᱾ ᱱᱚᱣᱟ ᱫᱤᱥᱚᱢ ᱨᱮ ᱥᱚᱨᱠᱟᱨ ᱦᱮᱡ ᱮᱱᱟ, ᱵᱮᱱᱟᱣ ᱮᱱᱟ, ᱪᱟᱞᱟᱣ ᱮᱱᱟ, ᱥᱚᱨᱠᱟᱨ ᱨᱟᱹᱯᱩᱫ ᱮᱱᱟ᱾ ᱟᱵᱚᱣᱟᱜ ᱡᱟᱦᱟᱸ ᱟᱭᱢᱟ ᱫᱚᱢᱮᱞ ᱛᱟᱲᱟᱢ, ᱟᱹᱰᱤ ᱵᱚᱱ ᱢᱤᱪᱷᱤᱞ ᱟᱠᱟᱫᱼᱟ ᱡᱮ ᱚᱞᱪᱤᱠᱤ ᱫᱚ ᱪᱮᱫ ᱠᱟᱱ, ᱟᱹᱫᱤᱵᱟᱹᱥᱤᱭᱟᱜ ᱢᱮᱫ ᱠᱟᱱ, ᱱᱚᱣᱟ ᱠᱟᱛᱷᱟ ᱦᱚᱸᱵᱚᱱ ᱢᱤᱪᱷᱤᱞ ᱨᱮᱵᱚᱱ ᱢᱮᱱ ᱟᱠᱟᱫᱼᱟ᱾ ᱢᱮᱱᱠᱷᱟᱱ ᱱᱤᱝᱠᱟᱹ ᱜᱮ ᱢᱮᱱᱟᱜᱼᱟ᱾ ᱯᱩᱨᱟᱹ ᱥᱟᱱᱛᱟᱞ ᱯᱟᱨᱜᱟᱱᱟ, ᱱᱚᱣᱟ ᱡᱚᱝᱜᱚᱞ ᱢᱚᱦᱚᱞ, ᱪᱮ ᱵᱤᱨᱵᱷᱩᱢ, ᱪᱮ ᱢᱟᱞᱫᱟ, ᱢᱩᱨᱥᱤᱫᱟᱵᱟᱫᱽ ᱠᱷᱚᱱᱟᱜ ᱯᱩᱨᱟᱹ ᱪᱟᱭ ᱵᱟᱜᱟᱱ ᱫᱷᱟᱹᱨᱤᱡ ᱱᱚᱛᱮ ᱵᱟᱨᱤᱯᱟᱫᱟ, ᱢᱚᱭᱩᱨᱵᱷᱚᱸᱡᱽ, ᱵᱟᱞᱮᱥᱚᱨ, ᱵᱟᱨᱭᱟ ᱯᱮᱭᱟ ᱵᱤᱫᱷᱟᱱ ᱥᱚᱵᱷᱟ, ᱚᱱᱠᱟ ᱠᱷᱚᱲᱚᱜᱽᱯᱩᱨ ᱥᱮᱫ ᱢᱤᱫ ᱫᱚᱢᱮᱞ ᱜᱮ ᱟᱹᱫᱤᱵᱟᱹᱥᱤ ᱢᱮᱱᱟᱜ ᱵᱚᱱᱟ, ᱥᱟᱱᱛᱟᱲ ᱢᱮᱱᱟᱜ ᱵᱚᱱᱟ᱾ ᱢᱤᱫ ᱜᱮ ᱟᱵᱚᱣᱟᱜ ᱟᱹᱨᱤᱪᱟᱹᱞᱤ, ᱨᱟᱭᱨᱤᱛ, ᱟᱲᱟᱝ᱾ ᱢᱮᱱᱠᱷᱟᱱ ᱱᱚᱣᱟ ᱥᱚᱢᱟᱡᱽ ᱡᱟᱦᱟᱸ ᱞᱟᱹᱠᱛᱤ, ᱟᱵᱚ ᱦᱟᱯᱲᱟᱢ ᱠᱚ 171 ᱥᱟᱞ ᱦᱩᱭᱱᱟ ᱥᱤᱫᱩ ᱠᱟᱹᱱᱦᱩ ᱛᱟᱹᱠᱤᱱᱟᱜ ᱞᱟᱹᱲᱦᱟᱹᱭ, ᱪᱟᱸᱫᱽ ᱵᱷᱟᱭᱨᱳ ᱯᱷᱩᱞᱳ ᱡᱷᱟᱱᱳ, ᱱᱚᱣᱟ ᱚᱛ ᱦᱟᱥᱟ, ᱱᱚᱣᱟ ᱡᱟᱱᱟᱢ ᱟᱭᱳ ᱟᱲᱟᱝ, ᱱᱚᱣᱟ ᱡᱟᱦᱮᱨ ᱜᱟᱲ, ᱢᱟᱹᱡᱷᱤ ᱛᱷᱟᱱ ᱡᱟᱭᱡᱩᱜᱽ ᱵᱟᱧᱪᱟᱣ ᱠᱷᱟᱹᱛᱤᱨ ᱜᱮ᱾ ᱚᱱᱟ ᱞᱟᱹᱲᱦᱟᱹᱭ ᱫᱚ ᱫᱷᱚᱱ ᱨᱮᱭᱟᱜ ᱫᱚ ᱵᱟᱭ ᱛᱟᱦᱮᱸ ᱠᱟᱱᱟ᱾ ᱥᱟᱶᱛᱟ, ᱱᱚᱣᱟ ᱵᱷᱟᱨᱚᱛ ᱡᱟᱠᱟᱛ ᱨᱮ ᱥᱟᱶᱛᱟ ᱨᱮᱭᱟᱜ ᱟᱹᱨᱤᱪᱟᱹᱞᱤ, ᱟᱞᱮᱭᱟᱜ ᱨᱚᱲ ᱞᱟᱸᱫᱟ, ᱟᱞᱮᱭᱟᱜ ᱵᱚᱸᱜᱟ ᱵᱟᱠᱷᱮᱲ, ᱟᱞᱮᱭᱟᱜ ᱢᱚᱞᱚᱝ ᱫᱟᱜ ᱡᱮ ᱡᱚᱨᱚᱜ ᱠᱟᱛᱮᱫ ᱡᱮ ᱵᱟᱹᱫᱽ ᱵᱟᱹᱭᱦᱟᱹᱲ ᱞᱮ ᱵᱮᱱᱟᱣ ᱟᱠᱟᱫᱼᱟ, ᱟᱹᱛᱩ ᱫᱤᱥᱚᱢ ᱞᱮ ᱛᱮᱸᱜᱮᱱ ᱦᱚᱴᱚ ᱟᱠᱟᱫᱼᱟ, ᱱᱚᱣᱟ ᱨᱮ ᱟᱞᱮᱭᱟᱜ ᱜᱮ ᱟᱹᱭᱫᱟᱹᱨᱤ ᱛᱟᱦᱮᱱ ᱢᱟ᱾ ᱱᱚᱣᱟ ᱞᱟᱹᱜᱤᱫ ᱜᱮᱛᱚ᱾ ᱚᱱᱟᱛᱮ ᱱᱚᱣᱟ ᱯᱨᱳᱜᱨᱟᱢ ᱨᱮ ᱟᱹᱞᱤᱧ ᱥᱚᱢᱚᱭ ᱞᱤᱧ ᱮᱢ ᱠᱮᱜᱼᱟ ᱡᱮ ᱛᱮᱦᱮᱧ ᱡᱟᱦᱟᱸᱭ ᱠᱚ ᱵᱤᱱᱤᱰ ᱨᱮ, ᱯᱚᱨᱤᱠᱠᱷᱟ ᱨᱮ ᱵᱮᱥ ᱠᱚ ᱯᱟᱥ ᱟᱠᱟᱫ, ᱩᱱᱠᱩ ᱠᱚᱢᱯᱩᱴᱟᱨ ᱵᱚᱱ ᱮᱢᱟ ᱠᱚᱣᱟ, ᱡᱮ ᱚᱱᱟ ᱟᱸᱡᱚᱢ ᱛᱮ ᱟᱨᱦᱚᱸ ᱯᱟᱹᱴᱷᱩᱣᱟᱹ ᱠᱚ ᱵᱮᱥ ᱥᱟᱺᱦᱤᱡ ᱠᱚ ᱯᱟᱲᱦᱟᱜ ᱢᱟ, ᱟᱨᱦᱚᱸ ᱯᱚᱨᱤᱵᱟᱨ ᱦᱚᱸᱠᱚ ᱠᱩᱨᱩᱢᱩᱴᱩᱭ ᱢᱟ ᱡᱮ ᱤᱧᱤᱡ ᱦᱚᱸ ᱵᱮᱥ ᱯᱟᱲᱦᱟᱣ ᱠᱟᱛᱮᱫ, ᱱᱩᱠᱤᱱ ᱡᱟᱦᱟᱸ ᱯᱨᱚᱱᱚᱵ ᱴᱩᱰᱩ ᱛᱟᱹᱠᱤᱱ, ᱱᱩᱠᱤᱱ ᱫᱚ ᱰᱟᱠᱛᱟᱨ ᱯᱨᱚᱱᱚᱵ ᱴᱩᱰᱩ, ᱡᱟᱦᱟᱸ ᱡᱤᱣᱤ ᱡᱟᱹᱛᱤ ᱡᱩᱫᱤ ᱟᱢᱟᱜ ᱵᱟᱹᱲᱤᱡ ᱠᱚᱜᱼᱟ ᱪᱮ, ᱯᱨᱚᱱᱚᱵ ᱴᱩᱰᱩ ᱛᱟᱹᱠᱤᱱ ᱚᱱᱟ ᱫᱚ ᱵᱷᱟᱹᱜᱤ ᱠᱤᱱ ᱢᱮᱱ ᱫᱟᱲᱮᱭᱟᱜᱼᱟ᱾ ᱚᱱᱠᱟ ᱜᱮ ᱱᱩᱠᱩ ᱜᱮ ᱡᱟᱦᱟᱸᱭ ᱠᱚ ᱯᱟᱹᱴᱷᱩᱣᱟᱹ ᱠᱚ, ᱱᱩᱠᱩ ᱜᱮ ᱱᱟᱜ ᱢᱤᱫ ᱫᱤᱱ ᱚᱠᱚᱭ ᱰᱟᱠᱛᱟᱨ ᱵᱮᱱᱟᱜᱼᱟ, ᱚᱠᱚᱭ ᱤᱧᱡᱤᱱᱤᱭᱟᱨ ᱵᱮᱱᱟᱜᱼᱟ᱾ ᱱᱚᱰᱮ ᱮᱰᱵᱷᱚᱠᱮᱴ ᱥᱟᱵ ᱮ ᱫᱩᱲᱩᱵ ᱞᱮᱱᱟ ᱥᱚᱨᱮᱱ ᱵᱟᱹᱵᱩ ᱛᱟᱹᱠᱤᱱ, ᱠᱳᱞᱠᱟᱛᱟ ᱨᱮᱠᱤᱱ ᱯᱨᱮᱠᱴᱤᱥᱟ᱾ ᱚᱱᱠᱟᱜᱮ ᱱᱩᱠᱩ ᱦᱚᱸᱠᱚ ᱵᱮᱱᱟᱜᱼᱟ᱾ ᱢᱮᱱᱠᱷᱟᱱ ᱟᱵᱚ ᱫᱚ ᱱᱚᱣᱟ ᱵᱟᱸᱠᱷᱮᱲ ᱨᱮᱜᱮ ᱢᱮᱱᱟᱜ ᱵᱚᱱᱟ, ᱟᱹᱣᱨᱤ ᱵᱚᱱ ᱞᱟᱦᱟᱱᱛᱤᱜᱼᱟ᱾ ᱚᱱᱟᱛᱮ ᱟᱵᱚ ᱫᱚ ᱡᱟᱦᱟᱸ ᱞᱮᱠᱟᱱᱟᱜ ᱡᱚᱝᱜᱚᱞ ᱢᱚᱦᱚᱞ ᱮᱨᱤᱭᱟ ᱨᱮ ᱢᱮᱱᱟᱜ ᱯᱮᱭᱟ, ᱡᱟᱦᱟᱸ ᱥᱮᱨᱮᱧ ᱛᱮ ᱞᱟᱹᱭ ᱟᱵᱚᱱᱟᱭ ᱩᱲᱤᱥᱥᱟ, ᱵᱮᱝᱜᱚᱞ, ᱵᱤᱦᱟᱨ, ᱡᱷᱟᱲᱠᱷᱚᱸᱰ ᱪᱮ ᱵᱤᱦᱟᱨ ᱯᱚᱱᱚᱛ ᱨᱮ, ᱢᱟᱱᱮ ᱡᱟᱦᱟᱸᱭ ᱠᱚᱞᱯᱚᱱᱟ ᱦᱟᱸᱥᱫᱟ, ᱟᱸᱡᱚᱢ ᱟᱠᱟᱫ ᱞᱤᱧ ᱥᱮᱨᱮᱧ ᱠᱚ, ᱥᱮᱨᱮᱧ ᱦᱚᱸ ᱟᱹᱰᱤ ᱱᱟᱯᱟᱭ ᱛᱮ ᱵᱩᱡᱷᱟᱹᱣ ᱟᱠᱚᱣᱟᱭ᱾ ᱢᱤᱫ ᱜᱮᱭᱟᱵᱚᱱ ᱡᱟᱦᱟᱸ ᱨᱮᱜᱮ, ᱟᱹᱨᱤᱪᱟᱹᱞᱤ ᱦᱚᱸ ᱢᱤᱫ ᱜᱮᱭᱟ, ᱨᱚᱲ ᱞᱟᱸᱫᱟ ᱦᱚᱸ ᱢᱤᱫ ᱜᱮᱭᱟ᱾ ᱟᱨ ᱱᱚᱰᱮ ᱡᱟᱦᱟᱸ ᱵᱚᱱ ᱫᱩᱲᱩᱵ ᱟᱠᱟᱱᱟ ᱪᱮ, ᱱᱚᱰᱮ ᱯᱮᱲᱟ ᱟᱨ ᱥᱟᱹᱜᱟᱹᱭ ᱛᱮᱵᱚᱱ ᱜᱟᱵᱟᱣ ᱟᱠᱟᱱᱟ᱾ ᱱᱚᱰᱮ ᱦᱚᱸ ᱮᱴᱟᱜ ᱦᱚᱲ ᱫᱚ ᱵᱟᱹᱱᱩᱜ ᱵᱚᱱᱟ᱾ ᱟᱹᱥᱩᱞᱚᱜ ᱞᱟᱹᱜᱤᱫ ᱦᱟᱸᱰᱮ ᱱᱟᱰᱮ ᱵᱚᱱ ᱟᱹᱛᱩ ᱫᱤᱥᱚᱢ ᱟᱠᱟᱫ, ᱰᱤ ᱰᱟᱹᱰᱤ ᱟᱠᱟᱫ᱾ ᱚᱱᱟᱛᱮ ᱡᱟᱦᱟᱸ ᱠᱚ ᱠᱩᱨᱩᱢᱩᱴᱩ ᱟᱠᱟᱫᱼᱟ, ᱡᱟᱦᱟᱸ ᱵᱮᱥ ᱵᱤᱱᱤᱰ ᱨᱮᱠᱚ ᱯᱟᱥ ᱟᱠᱟᱫ, ᱩᱱᱠᱩ ᱡᱟᱦᱟᱸ ᱠᱚ ᱥᱟᱨᱦᱟᱣ ᱠᱚᱣᱟ ᱠᱚᱢᱯᱩᱴᱟᱨ ᱛᱮ, ᱚᱱᱟ ᱦᱟᱨ ᱥᱚᱢᱚᱭ ᱱᱚᱣᱟ ᱚᱱᱠᱟᱱ ᱠᱟᱹᱢᱤ ᱨᱮ, ᱪᱟᱦᱮ ᱡᱟᱦᱟᱸ ᱯᱚᱱᱚᱛ ᱨᱮᱜᱮ ᱟᱹᱫᱤᱵᱟᱹᱥᱤ ᱠᱚ ᱛᱟᱦᱮᱱ, ᱦᱟᱨ ᱥᱚᱢᱚᱭ ᱡᱚᱛᱚ ᱞᱮᱠᱟᱞᱤᱧ ᱜᱚᱲᱚ ᱟᱠᱚᱣᱟ, ᱡᱟ ᱢᱤᱫ ᱫᱤᱱ ᱦᱤᱞᱳᱜ ᱱᱚᱣᱟ ᱫᱤᱥᱚᱢ ᱨᱮ ᱟᱵᱚ ᱦᱚᱸᱵᱚᱱ ᱥᱮᱪᱮᱫᱚᱜ ᱢᱟ᱾ ᱱᱤᱭᱟᱹ ᱞᱟᱹᱜᱤᱫ ᱜᱮᱛᱚ ᱢᱟᱹᱱᱢᱤ ᱫᱚ ᱪᱮᱫ? ᱱᱚᱣᱟ ᱢᱟᱹᱱᱢᱤ ᱫᱚ ᱥᱮᱫᱟᱭ ᱵᱟᱦᱟ ᱥᱚᱦᱨᱟᱭ ᱨᱮᱠᱚ ᱥᱮᱨᱮᱧ ᱟᱠᱟᱫᱼᱟ, ᱦᱚᱭ ᱡᱤᱣᱤ ᱦᱟᱥᱟ ᱦᱚᱲᱢᱚ ᱱᱤᱛ ᱢᱮᱱᱟᱜ ᱫᱷᱤᱱᱟᱹᱝ ᱵᱟᱹᱱᱩᱜᱼᱟ᱾ ᱡᱩᱫᱤ ᱱᱚᱣᱟ ᱥᱟᱶᱛᱟ ᱞᱟᱹᱜᱤᱫ, ᱟᱹᱨᱤᱪᱟᱹᱞᱤ ᱵᱟᱧᱪᱟᱣ ᱞᱟᱹᱜᱤᱫ, ᱡᱟᱱᱟᱢ ᱟᱭᱳ ᱟᱲᱟᱝ ᱱᱚᱣᱟ ᱫᱷᱟᱹᱨᱛᱤ ᱨᱮ ᱯᱟᱥᱱᱟᱣ ᱦᱚᱴᱚ ᱠᱟᱜᱼᱟᱢ, ᱚᱱᱟ ᱫᱚ ᱛᱤᱥ ᱦᱚᱸ ᱚᱠᱚᱭ ᱦᱚᱸ ᱵᱟᱠᱚ ᱦᱤᱲᱤᱧᱟ᱾ ᱟᱨ ᱚᱱᱟ ᱛᱮᱜᱮ ᱟᱵᱚᱣᱟᱜ ᱱᱟᱜᱟᱢ ᱦᱟᱡᱟᱨ ᱦᱟᱡᱟᱨ ᱥᱟᱞ ᱠᱷᱚᱱᱟᱜ ᱛᱟᱵᱚ ᱢᱮᱱᱟᱜᱼᱟ᱾ ᱢᱮᱱᱠᱷᱟᱱ ᱟᱵᱚ ᱫᱚ ᱚᱱᱟ ᱱᱤᱛᱚᱝ ᱚᱱᱚᱞᱤᱭᱟᱹ ᱠᱚ ᱢᱮᱱᱟᱜ ᱠᱚᱣᱟ, ᱱᱤᱛᱚᱝ ᱥᱮᱨᱮᱧ ᱵᱤᱨ ᱠᱚ ᱢᱮᱱᱟᱜ ᱠᱚᱣᱟ, ᱚᱠᱚᱭ ᱫᱚ ᱨᱚᱲ ᱛᱮᱠᱚ ᱞᱟᱹᱭ ᱟᱵᱚᱱ ᱠᱟᱱᱟ, ᱚᱠᱚᱭ ᱫᱚ ᱥᱮᱨᱮᱧ ᱛᱮᱠᱚ ᱞᱟᱹᱭ ᱟᱵᱚᱱ ᱠᱟᱱᱟ᱾ ᱞᱮᱠᱤᱱ ᱥᱟᱶᱛᱟ ᱨᱮᱭᱟᱜ ᱜᱮ, ᱥᱟᱶᱛᱟ ᱚᱠᱟ ᱞᱮᱠᱟᱛᱮ ᱨᱚᱯᱷᱟᱜᱼᱟ, ᱥᱟᱶᱛᱟ ᱚᱠᱟ ᱞᱮᱠᱟ ᱠᱟᱛᱮ ᱱᱟᱯᱟᱭᱚᱜᱼᱟ, ᱪᱟᱦᱮ ᱥᱮᱨᱮᱧ ᱛᱮ ᱦᱩᱭᱩᱜ, ᱪᱟᱦᱮ ᱨᱚᱲ ᱛᱮ ᱦᱩᱭᱩᱜ, ᱪᱟᱦᱮ ᱵᱟᱸᱠᱷᱮᱲ ᱛᱮ ᱦᱩᱭᱩᱜ, ᱡᱚᱛᱚ ᱦᱚᱲᱟᱜ ᱩᱭᱦᱟᱹᱨ ᱱᱚᱣᱟ ᱥᱟᱶᱛᱟ ᱞᱟᱦᱟᱱᱛᱤᱜ ᱢᱟ᱾ ᱱᱤᱛᱚᱜ ᱱᱟᱣᱟ ᱱᱟᱣᱟ ᱟᱹᱫᱤᱵᱟᱹᱥᱤ ᱵᱷᱟᱹᱞᱟᱹᱭ ᱢᱚᱱᱛᱨᱤ ᱠᱷᱩᱫᱤᱨᱟᱢ ᱴᱩᱰᱩ ᱛᱟᱹᱠᱤᱱ ᱠᱤᱱ ᱵᱮᱱᱟᱣ ᱟᱠᱟᱱᱟ᱾ ᱟᱹᱫᱤᱵᱟᱹᱥᱤ ᱞᱟᱦᱟᱱᱛᱤ ᱨᱮᱭᱟᱜ ᱵᱷᱟᱹᱨᱭᱟᱹ ᱠᱚ ᱜᱚᱜ ᱟᱠᱟᱣᱟᱫ ᱠᱤᱱᱟ ᱱᱚᱣᱟ ᱥᱚᱨᱠᱟᱨ᱾ ᱢᱮᱱᱠᱷᱟᱱ ᱟᱵᱚ ᱦᱚᱸ ᱩᱱᱠᱩ ᱥᱟᱶᱛᱮ ᱛᱤᱸᱜᱩ ᱫᱟᱨᱟᱢ ᱠᱚᱜᱼᱟ ᱵᱚ᱾ ᱩᱱᱠᱤᱱ ᱦᱚᱸ ᱠᱟᱛᱷᱟ ᱵᱚᱱ, ᱟᱵᱚ ᱡᱟᱦᱟᱸ ᱵᱚᱱ ᱩᱭᱦᱟᱹᱨ ᱟᱠᱟᱫᱼᱟ, ᱚᱱᱟ ᱦᱚᱸᱵᱚᱱ ᱥᱮᱴᱮᱨ ᱟᱹᱠᱤᱱᱟ᱾ ᱚᱠᱟ ᱞᱮᱠᱟ, ᱚᱠᱟ ᱦᱚᱨ ᱛᱮᱵᱚᱱ ᱵᱷᱟᱹᱞᱟᱹᱭᱚᱜᱼᱟ, ᱚᱠᱟ ᱞᱮᱠᱟ ᱠᱷᱟᱱ ᱱᱚᱣᱟ ᱫᱤᱥᱚᱢ ᱨᱮ ᱟᱵᱚ ᱦᱚᱸ ᱵᱷᱟᱨᱚᱛ ᱡᱟᱠᱟᱛ ᱨᱮ ᱢᱤᱫ ᱟᱭᱢᱟ ᱢᱮᱱᱟᱜ ᱵᱚᱱᱟ ᱟᱹᱫᱤᱵᱟᱹᱥᱤ᱾ ᱟᱹᱫᱤᱵᱟᱹᱥᱤ ᱵᱷᱤᱛᱤᱨ ᱨᱮ ᱥᱟᱱᱛᱟᱲ ᱡᱚᱛᱚ ᱠᱷᱚᱱᱟᱜ ᱡᱟᱹᱥᱛᱤ ᱢᱮᱱᱟᱜ ᱵᱚᱱᱟ᱾ ᱱᱮᱯᱟᱞ ᱫᱷᱟᱹᱨᱤᱡ ᱦᱚᱸ ᱢᱮᱱᱟᱜ ᱠᱚᱣᱟ ᱥᱟᱱᱛᱟᱲ, ᱡᱟᱦᱟᱸ ᱵᱟᱝᱞᱟᱫᱮᱥ ᱠᱚ ᱢᱮᱱᱟ, ᱚᱱᱟ ᱫᱷᱟᱹᱨᱤᱡ ᱦᱚᱸ ᱢᱮᱱᱟᱜ ᱠᱚᱣᱟ᱾ ᱢᱮᱱᱠᱷᱟᱱ ᱡᱚᱛᱚ ᱢᱤᱫ ᱜᱮᱭᱟ ᱵᱚᱱ, ᱟᱨ ᱱᱤᱝᱠᱟᱹ ᱜᱮ ᱢᱮᱱᱟᱜ ᱵᱚᱱᱟ, ᱰᱷᱮᱨ ᱯᱷᱚᱨᱚᱠ ᱫᱚ ᱵᱟᱹᱱᱩᱜ ᱵᱚᱱᱟ᱾ ᱚᱱᱟᱛᱮ ᱱᱤᱛᱚᱝ ᱫᱚ ᱟᱨᱦᱚᱸ ᱡᱩᱢᱤᱫᱚᱜ ᱨᱮᱭᱟᱜ ᱚᱠᱛᱚ ᱠᱟᱱᱟ᱾ ᱥᱮᱫᱟᱭ ᱠᱷᱚᱱ ᱟᱵᱚᱣᱟᱜ ᱤᱛᱤᱦᱟᱥ ᱪᱮ ᱟᱵᱚᱣᱟᱜ ᱱᱟᱜᱟᱢ ᱦᱟᱨ ᱥᱚᱢᱚᱭ ᱞᱟᱹᱲᱦᱟᱹᱭ ᱟᱠᱟᱱᱟ᱾ ᱛᱮᱦᱮᱧ ᱵᱟᱨᱥᱤᱧ ᱵᱟᱫ ᱠᱟᱱ ᱥᱤᱫᱩ ᱠᱟᱹᱱᱦᱩ ᱦᱩᱞ ᱫᱤᱵᱚᱥ ᱵᱚᱱ ᱢᱟᱱᱟᱣᱟ᱾ ᱦᱩᱞ ᱫᱤᱵᱚᱥ ᱫᱚ ᱚᱱᱟ ᱛᱮᱵᱚᱱ ᱢᱟᱱᱟᱣᱟ᱾ ᱟᱨ ᱡᱟᱦᱟᱸ ᱥᱟᱱᱛᱟᱲ ᱠᱚᱣᱟᱜ ᱢᱤᱫᱴᱟᱝ ᱥᱟᱱᱛᱟᱲ ᱯᱟᱨᱜᱟᱱᱟ ᱫᱤᱥᱚᱢ ᱠᱤᱱ ᱛᱮᱸᱜᱮᱱ ᱦᱚᱴᱚ ᱠᱟᱫᱼᱟ, ᱢᱟᱭᱟᱝ ᱞᱤᱸᱜᱤ ᱠᱟᱛᱮ᱾ ᱫᱷᱚᱱ ᱨᱮᱭᱟᱜ ᱫᱚ ᱵᱟᱝ ᱠᱟᱱ ᱞᱟᱹᱲᱦᱟᱹᱭ ᱛᱟᱦᱮᱸ ᱠᱟᱱᱟ᱾ ᱱᱚᱣᱟ ᱢᱟᱜ ᱛᱩᱫ ᱦᱟᱥᱟ, ᱟᱵᱚᱣᱟᱜ ᱵᱚᱸᱜᱟ ᱵᱟᱠᱷᱮᱲ, ᱡᱟᱦᱮᱨ ᱜᱟᱲ, ᱢᱟᱹᱡᱷᱤ ᱛᱷᱟᱱ, ᱟᱨ ᱱᱚᱣᱟ ᱢᱟᱜ ᱛᱩᱫ ᱦᱟᱥᱟ ᱨᱮ ᱟᱞᱮᱭᱟᱜ ᱟᱹᱭᱫᱟᱹᱨᱤ ᱛᱟᱦᱮᱱ ᱢᱟ, ᱟᱞᱮᱭᱟᱜ ᱠᱟᱛᱷᱟ ᱨᱮᱭᱟᱜ ᱫᱟᱢ ᱛᱟᱦᱮᱱ ᱢᱟ, ᱟᱞᱮᱭᱟᱜ ᱢᱟᱹᱱ ᱛᱟᱦᱮᱱ ᱢᱟ, ᱥᱚᱢᱢᱟᱱ ᱛᱟᱦᱮᱱ ᱢᱟ᱾ ᱚᱱᱟᱜᱮ, ᱚᱱᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱚᱱᱟᱛᱮ ᱱᱚᱣᱟ ᱫᱚ ᱯᱟᱹᱴᱷᱩᱣᱟᱹ ᱜᱤᱫᱽᱨᱟᱹ ᱠᱚᱣᱟᱜ ᱵᱤᱱᱤᱰ ᱨᱮ ᱡᱟᱦᱟᱸᱭ ᱵᱮᱥ ᱠᱚ ᱯᱟᱥ ᱟᱠᱟᱫ, ᱟᱨᱚ ᱵᱟᱹᱠᱤ ᱠᱚᱦᱚᱸ ᱡᱮᱢᱚᱱ ᱱᱚᱣᱟᱛᱮ ᱩᱱᱠᱩ ᱦᱚᱸᱠᱚ ᱪᱷᱩᱴᱟᱹᱜ ᱢᱟ᱾ তো আজ বেশি কিছু বলবার সময় নাই। যারা ছাত্রছাত্রীদের সম্বর্ধন অনুষ্ঠান, এই অনুষ্ঠান এর জন্য যারা ভালো পড়াশোনা করেছে এই আদিবাসী সান্থাল মিডিয়ামে, তারাকে কিছু কম্পিউটার প্রদান করা হয়, তাকে এই দেখে আরও আমাদের যে ছাত্রছাত্রীদের আছে, তারাও যেমন সেইভাবে পড়াশোনায় ভালো করে। মানুষ বিনা পড়াশোনায় কোনোদিন মানুষ বনতে পারবে না। মানুষের যদি চরিত্র ইয়া ভালো জ্ঞান, ভালো বিদ্যা প্রাপ্ত করতে না পারে, এই শরীর আধা থাকবে, সম্পূর্ণ থাকবে না। এই জন্য আমি ছাত্রছাত্রীদের, তাকে ওরা উৎসাহ পান, ভালো পড়াশোনা করেন, একদিন এই ছাত্র, এই স্টুডেন্ট ভালো ডাক্তার, ভালো ইঞ্জিনিয়ার, ভালো অধিবক্তা, যেমন এই সমাজ থেকেও পুরা ভারতবর্ষের ভিতরে একটা পরিচয় দিতে পারে। আজকে আমি বলে যাচ্ছি, আমরা অনেক আদিবাসী, অনেক আমরা সাদা সরল, অনেক কিছু আমরা বুঝতে পারি না, কিন্তু আমরা বুঝে চলতে হয়। আমাদের দীর্ঘকাল থেকে আমাদের সংঘর্ষের অনেক ইতিহাস আছে। দুদিন পরে আমরা সিধু কানু হুল দিবস আমরা এখানে মানাতে যাব। কেন হুল হয়েছিল? যারা 200 বছর পর্যন্ত ব্রিটিশ সাম্রাজ্যবাদ ভারতবর্ষে যারা কবজা করে ফেলেছিলেন, তাদের বিরুদ্ধে সকলে প্রথম আদিবাসীরা সংঘর্ষ করেছে এই তীর ধনুষ নিয়ে, যে এই মাটি আমি নিজে আমি চাষ করে খাই, আমারও ভাষা আছে, আমারও সাংস্কৃতিক আছে, আমারও পরম্পরা আছে, আমারও দেবস্থান আছে। এটা বাঁচাবার জন্যেই সংঘর্ষ হয়েছিল। আমারও মাতৃভাষা আছে, ওটা বাঁচাবার জন্যে সংঘর্ষ হয়েছে। দুদিন পরে পুরা ভারতবর্ষে হার জায়গা জায়গায় হুল দিবস এখানে মানানো হয়, যে 171 সাল হবার পরও সেই লড়াইটা, সেই সংঘর্ষ, সেই সংগ্রাম আমরা ভুলতে পারি না। সেই বলেই আমরা সংগঠিত হই, আমরা এই সমাজকে বাঁচাবার জন্য প্রতিজ্ঞা লই, এই সমাজকে কিভাবে আমরা উন্নয়ন পথে নিয়ে যাব, এই সমাজের যে আমাদের পুরনো রীতি রেওয়াজ কিভাবে আমরা রক্ষা করব, এই তো মানুষের দায়িত্ব। যদি নিজের সমাজ, নিজের যে রীতি রেওয়াজ যদি যে বাঁচাতে না পারলো, তাহলে মানুষ জন্ম নিয়ে বেকার। এই জন্য আজ এখানে আজ অনেক সরকার দেখেছেন, কত আদিবাসীর জন্য কি করেছেন সেটাও জানেন, এই জঙ্গলমহলের জন্য কি করেছেন সেটাও জানেন। কিন্তু এই নূতন সরকার এসেছে, আর আপনাদের বিচের থেকে আদিবাসী কল্যাণ মন্ত্রী আছেন ক্ষুদিরাম টুডু। ᱥᱤᱠᱠᱷᱤᱛᱚ ᱰᱟᱠᱛᱟᱨ ᱯᱚᱱᱚᱛ ᱴᱩᱰᱩ, অনেক সংঘর্ষ করেছে ক্ষেত্রমোহন হাঁসদা, যে রায়পুর থেকে যে এমএলএ বনেছেন, উনি সংঘর্ষ করে বনেছেন। ওনার হর সময় সংঘর্ষ করেছে। ওনার সকলেরই কিছু যা এমএলএ বনেছে, তাদের পিছনে কিছু না কিছু ওরা করেছে। ইনি লেখাপড়া করেছেন, ডাক্তারও হয়েছে। আর এই রাজনীতিক জগতে প্রবেশ করেছেন, কিন্তু জানে এই মানুষ যদি নিজের এই শরীরকে বাঁচাতে হয়, তাহলে ডাক্তারের অনিবার্য, ডাক্তার থাকতেই হবে। বিনা ডাক্তার, বিনা ওষুধে, বিনা চিকিৎসায় এই শরীর কোনোদিন ভালো থাকে না। এইভাবে এই যে আমরা ছাত্র ছাত্রীদের